1950 ᱥᱟᱞ ᱨᱮ ᱨᱮᱭᱟᱜ ᱡᱟᱦᱟᱸ ᱡᱤᱭᱟᱹᱛ ᱨᱮᱱᱟᱜ ᱞᱤᱥᱴ, ᱚᱸᱰᱮ ᱵᱟᱨᱭᱟ ᱥᱟᱱᱛᱟᱲ ᱢᱮᱱᱟᱜ ᱠᱤᱱᱟ, ᱠᱩᱥᱱᱚ ᱴᱩᱰᱩ ᱟᱨ ᱡᱚᱦᱟᱱ ᱥᱚᱨᱮᱱ᱾ ᱱᱩᱠᱤᱱ ᱫᱚ 1947-48 ᱠᱷᱚᱱ 19 क्रियात्मक कार्यवाही को अंजाम दिया। जब वह अपनी आर्टिलरी फायरिंग को निर्देशित कर रहे थे, अचानक दुश्मन के एक प्रहार से सिर में स्प्लिंटर लगने से गंभीर रूप से घायल हो गए। अपनी जान की परवाह किए बिना वो दुश्मन की पोस्ट को ध्वस्त होने तक नेतृत्व करते रहे और अनंत एक उत्तम योद्धा की भांति सशस्त्र सेनाओं की उच्चतम परंपराओं में सर्वोच्च बलिदान देकर वीरगति को प्राप्त हुए। उत्कृष्ट वीरता, अनुकरणीय नेतृत्व एवं दुश्मन के समक्ष वीरतापूर्ण कार्यवाही हेतु उन्हें मरणोपरांत वीर चक्र से सम्मानित किया गया। देवियों और Ladies and gentlemen, the next of kin ceremony at National War Memorial commemorates the valiant service of fallen soldiers. In today's next of kin ceremony, we remember and honor the selfless service of IC 51806H, Late Captain Sahil Sharma, Veer Chakra, son of Group Captain J.R. Sharma and Srimati Shashi Kiran Sharma. Captain Sahil Sharma was the resident of Sector 21, Noida, District Ghaziabad in Uttar Pradesh and belonged to the 237 Field Regiment. In the year 1995, during Operation Meghdoot, Captain Sahil Sharma was deployed in Siachen Glacier, the highest battlefield of the world, with 118 Field Regiment, volunteered to man the Amar Observation Post in Bilafond sector. In his tenure, the Kirti Jet Amar Jawan Jyoti, in the honor of brave fallen soldiers who have made supreme sacrifice in the service of the nation. Jai Hind. बैठ यहाँ पे, बैठ जाओ। बैठ जाओ, बैठ जाओ। बस आराम से चुपचाप। बैठे रहो। हाँ, तो पानी पीना है, पानी तो बाहर है। सुन ना, रात बड़ा ठंड लग रहा है, चलो ना सवेरे। देख लिया ना जो जाने नहीं दे रहे अभी, अभी नहीं जाने दे रहे। बच्चे तंग कर रहे हैं तो जाओ। हाँ, बोल दिया हमने, बच्चे नहीं जाने दे रहे, अभी खत्म हो गया। हमने बोला था, नहीं जाने दे रहे। कल 2 मिनट रुक जाओ। बच्चे दे दो। बोल रहे हैं, बच्चे नहीं जाने दे रहे। खत्म हो गया अभी। देखो, सामान के पिया ना, देखो सामान। वीडियो बना सकते हैं। कुछ नहीं, आप ले लो, ले लो। ऐसे आप सभी से अनुरोध है कि ध्वज अवरोहण एवं सलामी के दौरान सावधान अवस्था में खड़े रहें, वर्दीधारी सैल्यूट करें। यह राष्ट्रीय ध्वज के लिए आपका सम्मान है। आपसे यह भी निवेदन है कि समारोह के दौरान तालियां और नारेबाजी ना करें। All are requested to stand in attention during the flag lowering ceremony as a mark of respect to the national flag and those in uniform to salute. You are also requested to neither clap nor raise slogans during the ceremony. Thank you. श्रीमती शशि किरण शर्मा, माता स्वर्गीय कैप्टन साहिल शर्मा, वीर चक्र, अभी आगंतुक पुस्तक हस्ताक्षर करने जा रही हैं। Mrs. Shashi Kiran Sharma, mother of late Captain Sahil Sharma, Veer Chakra, is going to sign the visitors' book now. देवियों और सज्जनों, समारोह समाप्त हो चुका है। आप सभी से सविनय निवेदन है कि सीढ़ियां चढ़कर राष्ट्रीय समर स्मारक के पूरे परिसर में अपनी विजिट जारी रखें। Ladies and gentlemen, the ceremony is now over. ᱱᱚᱣᱟ ᱫᱤᱞᱞᱤ ᱨᱮᱭᱟᱜ ᱡᱟᱦᱟᱸ ᱣᱟᱨ ᱢᱮᱢᱳᱨᱤᱭᱟᱞ ᱢᱮᱱᱟᱜᱼᱟ, ᱱᱚᱰᱮ ᱡᱟᱦᱟᱸ ᱛᱤᱱᱟᱹᱜ ᱥᱮᱱᱟ ᱯᱷᱟᱹᱫ ᱠᱚᱠᱚ ᱡᱤᱭᱟᱹᱛ ᱟᱠᱟᱱᱟ, ᱩᱱᱠᱩ ᱠᱚᱣᱟᱜ ᱧᱩᱛᱩᱢ ᱥᱮ ᱩᱱᱠᱩ ᱠᱚ ᱧᱩᱛᱩᱢ ᱛᱮ ᱱᱚᱰᱮ ᱢᱟᱹᱱ ᱢᱟᱱᱚᱛ ᱪᱟᱞ ᱟᱠᱚ ᱞᱟᱹᱜᱤᱫ ᱛᱮ ᱩᱱᱠᱩᱣᱟᱜ ᱩᱱᱩᱭᱦᱟᱹᱨ ᱨᱮ ᱱᱚᱣᱟ ᱣᱟᱨ ᱢᱮᱢᱳᱨᱤᱭᱟᱞ ᱠᱚ ᱵᱮᱱᱟᱣ ᱠᱟᱫᱟ᱾ ᱟᱨ ᱱᱚᱰᱮ 2017 ᱥᱟᱞ ᱨᱮ ᱡᱤᱭᱟᱹᱛ ᱟᱠᱟᱱ ᱢᱤᱫ ᱥᱟᱱᱛᱟᱲ ᱵᱤᱨ ᱵᱟᱱᱴᱟᱣᱟᱜ ᱧᱩᱛᱩᱢ ᱱᱚᱰᱮᱧ ᱧᱟᱢ ᱠᱮᱫᱟ᱾ ᱩᱱᱤ ᱫᱚᱭ ᱦᱩᱭᱩᱜ ᱠᱟᱱᱟ, ᱱᱚᱰᱮ 2017 ᱧᱮᱞᱚᱜ ᱠᱟᱱᱟ, ᱟᱨ ᱱᱚᱣᱟ ᱦᱩᱭᱩᱜ ᱠᱟᱱᱟ ᱣᱟᱨ ᱢᱮᱢᱳᱨᱤᱭᱟᱞ᱾ ᱟᱨ ᱱᱩᱭ ᱫᱚᱭ ᱦᱩᱭᱩᱜ ᱠᱟᱱᱟ LNK lieutenant Nayak Bihari Marandi. ᱱᱩᱭ ᱫᱚ ᱵᱤᱦᱟᱨ ᱨᱮᱱᱮ ᱛᱟᱦᱮᱸ ᱠᱟᱱᱟᱭ᱾ ᱛᱚ ᱱᱚᱝᱠᱟ ᱞᱮᱠᱟ ᱟᱵᱚᱨᱮᱱ ᱡᱟᱦᱟᱸ ᱛᱤᱱᱟᱹᱜ ᱜᱮ ᱡᱤᱭᱟᱹᱛ ᱟᱠᱟᱱᱟ ᱠᱚ, ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫᱟ, ᱩᱱᱠᱩ ᱥᱟᱱᱟᱢ ᱠᱚ ᱞᱟᱹᱜᱤᱫ ᱛᱮᱜᱮ ᱱᱚᱰᱮ ᱱᱚᱝᱠᱟ ᱞᱮᱠᱟᱱᱟᱜ ᱪᱤᱱᱦᱟᱹ ᱠᱚ ᱥᱮ ᱩᱱᱠᱩ ᱩᱭᱦᱟᱹᱨ ᱞᱟᱹᱜᱤᱫ ᱛᱮ, ᱢᱟᱹᱱ ᱢᱟᱱᱚᱛ ᱟᱠᱚ ᱞᱟᱹᱜᱤᱫ ᱛᱮ ᱱᱚᱣᱟ ᱥᱚᱦᱤᱫ ᱥᱟᱨᱚᱠ ᱠᱚ ᱵᱮᱱᱟᱣ ᱫᱚᱦᱚ ᱟᱠᱟᱫᱟ᱾ ᱟᱨ ᱱᱚᱰᱮ ᱱᱤᱛᱚᱜ ᱱᱚᱣᱟ 2020 ᱥᱟᱞ ᱨᱮᱭᱟᱜ ᱡᱟᱦᱟᱸ ᱛᱤᱱᱟᱹᱜ ᱡᱤᱭᱟᱹᱛ ᱠᱚ ᱢᱮᱱᱟᱜ ᱠᱚᱣᱟ, ᱩᱱᱠᱩ ᱠᱚᱣᱟᱜ ᱧᱩᱛᱩᱢ ᱱᱚᱰᱮ ᱢᱮᱱᱟᱜ ᱟᱠᱟᱫᱟ᱾ ᱱᱚᱰᱮ ᱵᱷᱟᱨᱚᱛ ᱨᱮᱭᱟᱜ ᱯᱚᱛᱟᱠᱟ ᱥᱟᱶᱛᱮ ᱮᱴᱟᱜ ᱮᱴᱟᱜ ᱯᱚᱛᱟᱠᱟ ᱠᱚᱦᱚᱸ ᱱᱚᱰᱮ ᱚᱴᱟᱝᱚᱜ ᱠᱟᱱᱟ᱾ ᱟᱨ ᱱᱚᱣᱟ ᱞᱟᱛᱟᱨ ᱨᱮᱜᱮ 2020 ᱥᱟᱞ ᱨᱮ ᱱᱚᱰᱮ ᱢᱤᱫᱴᱮᱱ ᱡᱤᱭᱟᱹᱛ ᱢᱮᱱᱟᱭᱟ, ᱥᱟᱱᱛᱟᱲ ᱵᱤᱨ ᱵᱟᱱᱴᱟ, ᱡᱟᱦᱟᱸᱭ ᱫᱚ ᱡᱤᱭᱟᱹᱛ ᱟᱠᱟᱱᱟᱭ᱾ ᱩᱱᱤ ᱫᱚ ᱦᱩᱭᱩᱜ ᱠᱟᱱᱟ ᱱᱚᱜᱼᱚᱭ ᱱᱚᱫᱩᱨᱟᱢ ᱥᱚᱨᱮᱱ, ᱵᱤᱦᱟᱨ ᱨᱮᱱ ᱠᱟᱱᱟᱭ᱾ ᱛᱚ ᱱᱚᱝᱠᱟ ᱞᱮᱠᱟᱜᱮ ᱟᱨᱦᱚᱸ ᱧᱮᱞ ᱠᱚ ᱦᱩᱭᱩᱜᱼᱟ ᱡᱮ ᱟᱵᱚᱨᱮᱱ ᱡᱟᱦᱟᱸ ᱛᱤᱱᱟᱹᱜ ᱵᱤᱨ ᱵᱟᱱᱴᱟ ᱠᱚ ᱫᱤᱥᱚᱢ ᱞᱟᱹᱜᱤᱫ ᱡᱤᱣᱤ ᱠᱚ ᱟᱞᱟᱭ ᱠᱟᱫᱟ, ᱚᱠᱚᱭ ᱠᱚ ᱢᱮᱱᱟᱜ ᱠᱚᱣᱟ᱾ ᱱᱚᱰᱮ ᱟᱨ ᱢᱤᱫᱴᱮᱱ 1950 ᱥᱟᱞ ᱨᱮ ᱨᱮᱭᱟᱜ ᱡᱟᱦᱟᱸ ᱡᱤᱭᱟᱹᱛ ᱨᱮᱱᱟᱜ ᱞᱤᱥᱴ, ᱚᱸᱰᱮ ᱵᱟᱨᱭᱟ ᱥᱟᱱᱛᱟᱲ ᱢᱮᱱᱟᱜ ᱠᱤᱱᱟ, ᱠᱩᱥᱱᱚ ᱴᱩᱰᱩ ᱟᱨ ᱡᱚᱦᱟᱱ ᱥᱚᱨᱮᱱ᱾ ᱱᱩᱠᱤᱱ ᱫᱚ 1947-48 ᱠᱷᱚᱱ 1950-51, ᱱᱚᱰᱮ 1950 ᱧᱮᱞᱚᱜ ᱠᱟᱱᱟ, ᱱᱚᱣᱟ ᱯᱟᱥ ᱨᱮᱜᱮ 50 ᱠᱷᱚᱱᱟᱜ ᱞᱟᱦᱟᱨᱮ, ᱢᱟᱱᱮ 49 ᱥᱟᱞ ᱨᱮ ᱱᱩᱠᱤᱱ ᱠᱤᱱ ᱡᱤᱭᱟᱹᱛ ᱟᱠᱟᱱᱟ᱾ ᱱᱚᱰᱮ ᱡᱚᱦᱟᱱ ᱥᱚᱨᱮᱱ ᱟᱨ ᱞᱟᱛᱟᱨ ᱨᱮ ᱢᱮᱱᱟᱜ ᱟᱠᱟᱫᱮᱭᱟ ᱠᱨᱤᱥᱱᱚ ᱴᱩᱰᱩ᱾ ᱛᱚ ᱱᱚᱝᱠᱟ ᱞᱮᱠᱟᱜᱮ ᱟᱭᱢᱟ ᱱᱚᱰᱮ 1949 ᱠᱟᱱᱟ᱾ ᱛᱚ ᱱᱚᱝᱠᱟ ᱞᱮᱠᱟ ᱟᱭᱢᱟ ᱵᱤᱨ ᱵᱟᱱᱴᱟ ᱡᱤᱭᱟᱹᱛ ᱠᱚᱣᱟᱜ ᱧᱩᱛᱩᱢ ᱱᱚᱰᱮ ᱢᱮᱱᱟᱜ ᱟᱠᱟᱫᱟ᱾